ᱯᱮ ᱵᱚᱛᱚᱨ ᱪᱟᱵᱟ ᱦᱚᱪᱚ ᱠᱤᱫᱤᱧᱟ᱾ ᱤᱧ ᱜᱮ ᱵᱚᱛᱚᱨ ᱛᱤᱧ ᱫᱟᱹᱲᱮᱜᱼᱟ ᱟᱯᱮᱭᱟᱜ ᱦᱩᱨᱤ ᱟᱸᱡᱚᱢ ᱛᱮ᱾ ᱤᱧ ᱞᱟᱹᱭᱟᱹᱧ ᱚᱠᱟ ᱠᱚᱨᱮ ᱵᱤᱧ ᱠᱚᱠᱚ ᱦᱮᱡ ᱮᱱᱟ ᱥᱮ ᱪᱮᱫ? ᱪᱮᱫ ᱠᱷᱟᱹᱛᱤᱨ ᱯᱮ ᱦᱩᱨᱤᱭᱮᱫ ᱛᱟᱦᱮᱸᱫ? ᱞᱟᱹᱭ ᱯᱮᱥᱮ᱾ ᱦᱮᱸ? ᱪᱮᱫ ᱠᱷᱟᱹᱛᱤᱨ? ᱦᱮᱸ, ᱟᱢ ᱪᱮᱫ ᱠᱷᱟᱹᱛᱤᱨᱮᱢ ᱦᱩᱨᱤᱭᱮᱫ? ᱠᱷᱟᱹᱡᱟᱹᱲᱤ ᱵᱟᱠᱚ ᱮᱢᱟᱜ ᱵᱟᱠᱚ ᱮᱢᱟᱜ ᱢᱮᱭᱟ ᱠᱷᱟᱹᱡᱟᱹᱲᱤ? ᱟᱨ ᱚᱠᱚᱭ ᱡᱚᱢ ᱠᱮᱜᱼᱟ? ᱱᱩᱠᱩ᱾ ᱭᱟ, ᱱᱩᱠᱩ ᱠᱷᱟᱹᱡᱟᱹᱲᱤ ᱢᱟ ᱵᱟᱠᱚ ᱮᱢᱟᱜ ᱢᱮᱭᱟ ᱟᱨ ᱠᱷᱟᱹᱡᱟᱹᱲᱤ ᱵᱟᱹᱴᱤ ᱢᱟ ᱟᱢᱮᱢ ᱥᱟᱵ ᱠᱟᱜ᱾ ᱛᱚᱵᱮ ᱟᱢ ᱜᱮ ᱡᱟᱹᱥᱛᱤᱢ ᱡᱚᱢ ᱠᱟᱜ᱾ ᱛᱚᱵᱮ ᱚᱠᱚᱭ ᱡᱚᱢ ᱠᱮᱜᱼᱟ ᱡᱟᱹᱥᱛᱤ? ᱟᱢ? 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 ᱤᱧ ᱫᱚ ᱠᱚᱢ ᱜᱤᱧ ᱡᱚᱢ ᱠᱟᱜᱼᱟ᱾ ᱛᱚᱵᱮ ᱟᱢ? ᱦᱮᱸ? ᱭᱟ, ᱚᱠᱚᱭ ᱦᱚᱸ ᱡᱩᱫᱤ ᱵᱟᱯᱮ ᱡᱚᱢ ᱠᱟᱜᱼᱟ, ᱛᱚᱵᱮ ᱚᱠᱟᱭᱮᱱᱟ? ᱟᱢᱮᱢ ᱡᱚᱢ ᱠᱟᱜᱼᱟ? ᱟᱢ ᱪᱟᱞᱟᱜ ᱪᱟᱞᱟᱜ ᱵᱟᱹᱴᱤᱢ ᱥᱟᱵ ᱠᱟᱜᱼᱟ, ᱟᱢᱮᱢ ᱡᱚᱢ ᱠᱟᱜᱼᱟ᱾ ᱟᱢᱮᱢ ᱡᱚᱢ ᱠᱟᱜᱼᱟ, ᱵᱟᱥᱮ? ᱟᱢᱮᱢ ᱡᱚᱢ ᱠᱟᱜᱼᱟ, ᱵᱟᱹᱴᱤᱢ ᱥᱟᱵ ᱠᱟᱜᱼᱟ, ᱥᱮ? ᱟᱢᱮᱢ ᱡᱚᱢ ᱠᱟᱜᱼᱟ, ᱵᱟᱥᱮ? ᱚᱱᱟ ᱠᱷᱟᱹᱛᱤᱨ ᱵᱟᱹᱴᱤ ᱥᱟᱵ ᱠᱟᱛᱮᱢ ᱫᱟᱹᱲ ᱠᱟᱜᱼᱟ᱾ ᱦᱮᱸᱥᱮ? ᱡᱚᱢ ᱠᱟᱜ ᱟᱢ ᱥᱮ? ᱯᱟᱹᱛᱭᱟᱹᱜ ᱢᱮ᱾ ᱪᱮᱫ ᱪᱤᱠᱟᱹᱭᱮᱱᱟ? ᱦᱮᱸ, ᱦᱮᱸ᱾ ᱪᱮᱫ ᱪᱤᱠᱟᱹᱭᱮᱱᱟ? ᱜᱤᱫᱽᱨᱟᱹ ᱪᱮᱫ ᱮᱢ ᱫᱟᱞ ᱠᱚᱣᱟ? ᱢᱟᱱᱮ ᱠᱟᱛᱷᱟ ᱦᱩᱭᱩᱜ ᱠᱟᱱᱟ, ᱢᱟᱱᱮ ᱱᱩᱠᱩ ᱤᱧ ᱡᱟᱦᱟᱸ ᱛᱤᱱᱟᱹᱜ ᱚᱱᱮ ᱡᱚᱢᱟᱜ ᱵᱟᱹᱧ ᱟᱹᱜᱩᱣᱟᱫ ᱠᱚ ᱛᱟᱦᱮᱸᱜᱼᱟ, ᱦᱮᱸ᱾ ᱢᱟᱱᱮ ᱠᱷᱟᱹᱡᱟᱹᱲᱤ ᱟᱹᱜᱩᱣᱟᱫ ᱠᱚ ᱛᱟᱦᱮᱸᱫ, ᱱᱩᱠᱩ ᱫᱚ ᱪᱮᱫ ᱠᱚ ᱪᱤᱠᱟᱹ ᱠᱮᱫᱟ? ᱤᱧ ᱱᱚᱝᱠᱟᱧ ᱜᱤᱛᱤᱡ ᱞᱮᱱᱟ, ᱦᱩᱭᱱᱟ ᱥᱮ? ᱤᱧ ᱜᱤᱛᱤᱡ ᱞᱮᱱᱟ, ᱦᱮᱡ ᱠᱟᱛᱮ ᱤᱧ ᱪᱮᱛᱟᱱ ᱨᱮ ᱫᱚᱱ ᱫᱚᱱ ᱛᱮᱠᱚ ᱛᱟᱯᱟᱢ ᱠᱟᱱᱟ᱾ ᱟᱫᱚ ᱟᱢ ᱪᱮᱛᱟᱱ ᱨᱮᱠᱚ ᱛᱟᱯᱟᱢ ᱮᱱᱟ, ᱟᱢ ᱛᱮᱢ ᱫᱟᱞ ᱠᱚᱣᱟ? ᱟᱫᱚ ᱥᱩᱠ ᱛᱮᱜᱮ ᱵᱟᱠᱚ ᱡᱟᱹᱯᱤᱫ ᱦᱚᱪᱚᱧ ᱠᱟᱱᱟ᱾ ᱟᱢ ᱜᱤᱫᱽᱨᱟᱹᱢ ᱡᱚᱱᱢᱚ ᱞᱮᱫ ᱠᱚᱣᱟ? ᱵᱟᱝ, ᱜᱤᱫᱽᱨᱟᱹᱢ ᱫᱟᱞᱮᱫ ᱠᱚᱫᱚ? ᱜᱤᱫᱽᱨᱟᱹ ᱫᱚ ᱱᱩᱠᱩ ᱫᱚ ᱡᱚᱛᱚ ᱤᱧ ᱨᱮᱱ᱾ ᱱᱩᱠᱩ ᱫᱚ ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ, ᱛᱩᱨᱩᱭ ᱜᱚᱴᱟᱝ, ᱟᱹᱰᱤ ᱰᱷᱮᱨ ᱜᱤᱫᱽᱨᱟᱹ, ᱤᱧ ᱦᱤᱥᱟᱹᱵ ᱵᱟᱹᱧ ᱧᱟᱢ ᱫᱟᱲᱮᱭᱟᱜ ᱠᱟᱱᱟ᱾ ᱱᱩᱠᱩ ᱫᱚ ᱡᱚᱛᱚ ᱤᱧ ᱨᱮᱱ ᱜᱤᱫᱽᱨᱟᱹ ᱠᱟᱱᱟ ᱠᱚ᱾ ᱟᱫᱚ ᱟᱢ ᱥᱩᱢᱩᱝ ᱨᱮᱱ ᱫᱚ ᱵᱟᱝ, ᱤᱧ ᱥᱩᱢᱩᱝ ᱦᱚᱸ᱾ ᱡᱩᱫᱤ ᱟᱢ ᱨᱮᱱ ᱜᱤᱫᱽᱨᱟᱹ ᱠᱟᱱᱟ ᱠᱚ, ᱚᱱᱟ ᱢᱤᱫᱴᱟᱝ ᱵᱚᱥᱛᱟ ᱟᱹᱜᱩ ᱠᱟᱛᱮᱢ ᱥᱟᱵ ᱟᱠᱟᱫ ᱠᱚᱣᱟ, ᱡᱚᱛᱚ ᱦᱚᱲ ᱵᱟᱢ ᱟᱹᱜᱩᱣᱟᱜ ᱠᱚᱣᱟ ᱢᱤᱢᱤᱫᱴᱟᱝ? ᱦᱟᱯᱮ, ᱦᱟᱯᱮ, ᱠᱟᱛᱷᱟ ᱦᱩᱭᱩᱜ ᱜᱤᱫᱽᱨᱟᱹ ᱟᱯᱟᱛᱚᱜ ᱠᱟᱱᱟ, ᱚᱸᱰᱮ ᱟᱹᱜᱩ ᱠᱟᱛᱮ ᱵᱟᱭ ᱮᱢ ᱫᱟᱲᱮᱭᱟᱠᱚ ᱠᱟᱱᱟ᱾ ᱤᱧ ᱴᱷᱮᱡ ᱫᱚ ᱯᱩᱭᱥᱟᱹ ᱠᱚᱢ ᱜᱮᱭᱟ, ᱦᱩᱭᱱᱟ ᱥᱮ? ᱤᱧ ᱴᱷᱮᱡ ᱠᱚᱢ ᱜᱮᱭᱟ ᱯᱩᱭᱥᱟᱹ᱾ ᱟᱫᱚ ᱢᱤᱫᱴᱟᱝ ᱤᱧ ᱟᱹᱜᱩ ᱞᱮᱜᱼᱟ, ᱟᱫᱚ ᱵᱷᱟᱜᱽ ᱠᱟᱛᱮ ᱡᱩᱫᱤ ᱠᱚ ᱡᱚᱢ ᱠᱮᱭᱟ, ᱛᱚᱵᱮ ᱫᱚ ᱴᱷᱤᱠ ᱜᱮᱭᱟ᱾ ᱱᱩᱠᱩ ᱛᱟᱯᱟᱢ ᱠᱟᱱᱟ ᱠᱚ ᱫᱤᱱ ᱥᱟᱨᱟ᱾ ᱩᱱᱠᱩ ᱠᱚ ᱛᱟᱯᱟᱢ ᱨᱮ ᱟᱢ ᱫᱚ ᱵᱟᱢ ᱫᱟᱞ ᱫᱟᱲᱮᱭᱟᱠᱚᱣᱟ᱾ ᱤᱧ ᱨᱮᱱ ᱜᱤᱫᱽᱨᱟᱹ ᱟᱞᱚᱢ ᱡᱚᱴᱮᱫ ᱠᱚᱣᱟ, ᱞᱟᱹᱭᱟᱢ ᱠᱟᱹᱱᱟᱹᱧ᱾ ᱟᱨ ᱡᱩᱫᱤᱢ ᱡᱚᱴᱮᱫ ᱟᱠᱟᱫ ᱠᱚᱣᱟ, ᱵᱮᱥ ᱠᱟᱛᱷᱟ ᱵᱟᱝ ᱦᱩᱭᱩᱜᱼᱟ᱾ ᱤᱧᱟᱜ ᱵᱚᱦᱚᱜ ᱜᱮᱯᱮ ᱠᱷᱟᱨᱟᱯ ᱪᱟᱵᱟᱭᱮᱫᱼᱟ᱾ ᱵᱚᱦᱚᱜ ᱜᱮ᱾ ᱭᱟ, ᱨᱚᱜᱷᱩ ᱫᱟ, ᱪᱮᱫ ᱪᱤᱠᱟᱹ ᱟᱠᱟᱱᱟ? ᱪᱮᱫ ᱪᱤᱠᱟᱹᱭᱮᱱᱟ? ᱪᱮᱫ ᱭᱟ, ᱚᱠᱟᱨᱮ ᱡᱟᱢᱵᱽᱲᱩ ᱥᱮ ᱪᱤᱞᱤ ᱵᱚᱞᱚ ᱟᱠᱟᱱᱟᱭ? ᱡᱟᱢᱵᱽᱲᱩ? ᱦᱳᱭ᱾ ᱪᱮᱫᱟᱜ? ᱭᱟ, ᱦᱩᱨᱤ ᱠᱟᱫ ᱫᱚᱯᱮ, ᱟᱞᱮ ᱚᱱᱟ ᱥᱚᱠᱲᱟ ᱞᱟᱛᱟᱨ ᱥᱮᱫ ᱨᱮᱞᱤᱧ ᱛᱟᱦᱮᱸ ᱠᱟᱱ ᱛᱟᱦᱮᱸᱫ᱾ ᱤᱧ ᱵᱚᱦᱚᱜ ᱠᱷᱟᱨᱟᱯ ᱪᱟᱵᱟᱭᱮᱱ ᱛᱤᱧᱟᱹ ᱭᱟ᱾ ᱪᱮᱫ ᱪᱤᱠᱟᱹ ᱟᱠᱟᱱᱟ? ᱟᱹᱰᱤ ᱴᱮᱱᱥᱚᱱ ᱵᱩᱡᱷᱟᱹᱣ᱾ ᱠᱟᱛᱷᱟ ᱦᱩᱭᱩᱜ ᱠᱟᱱᱟ, ᱦᱚᱸ᱾ ᱠᱟᱛᱷᱟᱴᱟ ᱟᱹᱰᱤ ᱢᱟᱨᱟᱝ ᱠᱟᱛᱷᱟ ᱦᱩᱭᱩᱜ ᱠᱟᱱᱟ, ᱱᱩᱠᱩ ᱡᱮ ᱜᱤᱫᱽᱨᱟᱹ, ᱦᱚᱸ᱾ ᱤᱧᱤᱧ ᱟᱹᱜᱩᱣᱟᱜ ᱠᱚ ᱛᱟᱦᱮᱸᱫ ᱡᱚᱢᱟᱜ᱾ ᱦᱚᱸ᱾ ᱱᱩᱠᱩ ᱫᱚᱠᱚ ᱛᱟᱯᱟᱢ ᱠᱟᱱᱟ ᱠᱚ, 2 ᱜᱷᱚᱱᱴᱟ ᱜᱟᱱ ᱦᱩᱭᱱᱟ, ᱤᱧ ᱫᱩᱧ ᱵᱷᱟᱹᱵᱤᱭᱮᱫᱼᱟ ᱠᱩᱠᱢᱩᱧ ᱧᱮᱞᱮᱫᱼᱟ᱾ ᱚᱦᱚ᱾ ᱢᱮᱱᱠᱷᱟᱱ ᱥᱟᱹᱨᱤ ᱨᱮᱠᱚ ᱛᱟᱯᱟᱢ ᱠᱟᱱᱟ᱾ ᱡᱚᱠᱷᱚᱱ ᱦᱮᱡ ᱠᱟᱛᱮ ᱤᱧ ᱪᱮᱛᱟᱱ ᱨᱮᱠᱚ ᱫᱚᱱ ᱵᱟᱲᱟ ᱠᱮᱜᱼᱟ, ᱦᱚᱸ᱾ ᱤᱧ ᱵᱚᱛᱚᱨ ᱛᱤᱧ ᱫᱟᱹᱲᱮᱫ ᱛᱟᱦᱮᱸᱫ᱾ ᱤᱧ ᱞᱟᱹᱭ ᱤᱧ ᱪᱤᱞᱤ ᱡᱮ, ᱤᱧ ᱦᱚᱸ ᱚᱱᱠᱟ ᱜᱤᱧ ᱵᱷᱟᱹᱵᱤ ᱞᱮᱜᱼᱟ, ᱪᱤᱞᱤ ᱠᱚᱠᱚ ᱫᱟᱹᱲ ᱵᱚᱞᱚᱭᱮᱱᱟ ᱯᱟᱞᱮ᱾ ᱦᱳᱭ, ᱵᱤᱧ ᱠᱚ᱾ ᱥᱚᱠᱛᱚ ᱯᱮ ᱠᱟᱹᱣᱵᱟᱹᱜ ᱠᱟᱱᱟ ᱥᱮ, ᱟᱞᱮ ᱢᱮᱱᱮᱜᱼᱟ ᱯᱟᱞᱮᱱ ᱪᱤᱞᱤ ᱠᱚ ᱵᱚᱞᱚ ᱟᱠᱟᱱᱟ ᱯᱟᱞᱮᱱ᱾ ᱟᱫᱚ ᱚᱱᱟ ᱠᱷᱟᱹᱛᱤᱨ ᱟᱫᱚ ᱚᱫᱷᱟᱭᱮᱫ ᱠᱚ ᱠᱷᱟᱱ ᱟᱢ ᱞᱟᱹᱭ ᱨᱟᱹᱜᱤᱜ ᱠᱟᱱᱟ᱾ ᱪᱮᱫ ᱠᱷᱟᱹᱛᱤᱨ ᱫᱟᱞ ᱠᱚᱣᱟ ᱥᱮ? ᱪᱮᱫ ᱠᱷᱟᱹᱛᱤᱨ? ᱜᱤᱫᱽᱨᱟᱹ ᱪᱮᱫ ᱟᱡ ᱮ ᱡᱟᱱᱟᱢ ᱞᱮᱫ ᱠᱚᱣᱟ? ᱢᱟ, ᱟᱢ ᱜᱮ ᱞᱟᱹᱭ ᱢᱮ ᱢᱟ᱾ ᱪᱮᱫ ᱠᱷᱟᱹᱛᱤᱨ ᱜᱤᱫᱽᱨᱟᱹᱭ ᱫᱟᱞ ᱠᱚ ᱛᱟᱦᱮᱸᱫ? ᱨᱩᱜᱷᱩ ᱫᱟ, ᱠᱟᱛᱷᱟ ᱫᱚ ᱦᱩᱭᱩᱜ ᱠᱟᱱᱟ, ᱜᱤᱫᱽᱨᱟᱹ ᱠᱚ ᱛᱟᱦᱮᱱᱟ, ᱢᱟᱱᱮ ᱩᱱᱠᱩ ᱦᱚᱸᱠᱚ ᱦᱩᱨᱤ ᱜᱮᱭᱟ᱾ ᱦᱳᱭ᱾ ᱵᱩᱡᱷᱟᱹᱣ ᱯᱮ, ᱵᱩᱡᱷᱟᱹᱣ ᱯᱮ, ᱵᱮᱥ ᱴᱷᱤᱠ ᱵᱩᱡᱷᱟᱹᱣ ᱯᱮ᱾ ᱭᱟ, ᱜᱤᱫᱽᱨᱟᱹ ᱫᱚᱠᱚ ᱦᱩᱨᱤ ᱜᱮᱭᱟ᱾ ᱭᱟ, ᱚᱱᱟ ᱢᱮᱱᱛᱮ ᱟᱫᱚ ᱟᱹᱵᱤᱱ ᱵᱤᱱ ᱠᱟᱹᱭᱡᱟᱹᱜᱼᱟ? ᱭᱟ, ᱚᱱᱟ ᱠᱟᱛᱷᱟ ᱜᱮ ᱤᱧ ᱢᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱫᱚ ᱱᱩᱠᱩ ᱜᱤᱫᱽᱨᱟᱹ ᱦᱚᱸ ᱪᱮᱫ ᱮᱢ ᱢᱮᱛᱟ ᱠᱚᱣᱟ? ᱭᱟ, ᱡᱟᱦᱟᱱᱟᱜ ᱜᱮᱧ ᱟᱹᱜᱩᱭᱟ, ᱡᱟᱦᱟᱸᱭ ᱜᱮ ᱧᱟᱢᱮᱜᱼᱟ, ᱩᱱᱤ ᱜᱮ ᱡᱚᱛᱚᱭ ᱡᱚᱢ ᱪᱟᱵᱟᱭᱟ᱾ ᱜᱤᱫᱽᱨᱟᱹ ᱫᱚ ᱚᱱᱠᱟ ᱜᱮᱠᱚ ᱡᱚᱢᱟ, ᱦᱟᱹᱴᱤᱧ ᱟᱠᱚᱣᱟ ᱵᱤᱱ ᱥᱮ ᱟᱹᱵᱤᱱ? ᱚ, ᱟᱹᱞᱤᱧ ᱦᱟᱹᱴᱤᱧ ᱞᱟᱹᱠᱛᱤ ᱪᱮ? ᱦᱳᱭ᱾ ᱟᱨ ᱵᱟᱝᱠᱷᱟᱱ ᱫᱚ ᱟᱠᱚ ᱜᱮᱠᱚ ᱡᱚᱢ ᱪᱟᱵᱟᱭᱟ ᱚᱱᱠᱟ᱾ ᱭᱟ, ᱦᱳᱭ, ᱵᱟᱲᱟᱭ ᱜᱮᱭᱟᱵᱤᱱ, ᱢᱟᱱᱮ ᱜᱤᱫᱽᱨᱟᱹ ᱢᱟ ᱩᱱᱟᱹᱜ ᱥᱟᱥᱛᱟ ᱵᱤᱱ ᱜᱤᱫᱽᱨᱟᱹ ᱠᱟᱣᱱᱟ᱾ ᱦᱳᱭ᱾ ᱟᱨ ᱟᱹᱜᱩ ᱠᱟᱛᱮ ᱡᱤᱱᱤᱥ ᱫᱚ ᱟᱹᱵᱤᱱ ᱜᱮᱵᱤᱱ ᱦᱟᱹᱴᱤᱧ ᱟᱠᱚ ᱠᱷᱟᱱ ᱴᱷᱤᱠᱚᱜᱼᱟ᱾ ᱛᱚ ᱟᱹᱜᱩ ᱜᱮ ᱟᱸᱴᱚᱜᱼᱟ, ᱚᱱᱟ ᱢᱤᱫᱴᱟᱝ ᱜᱮ ᱟᱹᱜᱩᱭᱟ, ᱡᱮ ᱢᱤᱫᱴᱟᱝ ᱜᱤᱫᱽᱨᱟᱹ ᱥᱟᱵ ᱟᱭᱟ᱾ ᱟᱫᱚ ᱚᱱᱟ ᱫᱚ ᱵᱟᱠᱚ ᱨᱮᱯᱮᱡᱟ ᱩᱱᱠᱩ ᱫᱚ? ᱟᱫᱚ ᱦᱟᱸᱜ ᱤᱧ ᱫᱩᱧ ᱵᱷᱟᱹᱵᱤᱭᱮᱜᱼᱟ ᱜᱤᱫᱽᱨᱟᱹ ᱢᱟ ᱦᱟᱸᱜ ᱤᱧ ᱨᱮᱱ ᱜᱮ᱾ ᱦᱮᱸ᱾ ᱟᱫᱚ ᱦᱟᱸᱜ ᱡᱚᱛᱚ ᱯᱟᱞᱮ ᱢᱮᱥᱟ ᱠᱟᱛᱮ ᱠᱚ ᱡᱚᱢᱟ᱾ ᱟᱫᱚ ᱚᱱᱠᱟᱧ ᱵᱩᱡᱷᱟᱹᱣᱮᱜᱼᱟ᱾ ᱜᱤᱫᱽᱨᱟᱹ ᱫᱚ ᱢᱮᱥᱟ ᱠᱟᱛᱮ ᱫᱚ ᱵᱟᱠᱚ ᱡᱚᱢᱟ? ᱚᱱᱟ ᱠᱷᱟᱹᱛᱤᱨ ᱟᱫᱚ ᱤᱧ ᱫᱚ ᱢᱤᱫᱴᱟᱝ ᱵᱤᱥᱠᱩᱴ, ᱡᱟᱦᱟᱸ ᱛᱤᱥᱤᱧ ᱪᱟᱞᱟᱜᱼᱟ ᱦᱟᱴ ᱥᱮᱫ, ᱢᱤᱫᱴᱟᱝ ᱜᱟᱱ ᱵᱤᱥᱠᱩᱴ ᱯᱟᱠᱮᱴ ᱤᱧ ᱟᱹᱜᱩᱭᱟ, ᱦᱮᱸ᱾ ᱟᱨ ᱵᱟᱝᱠᱷᱟᱱ ᱫᱚ ᱢᱤᱫᱴᱟᱝ ᱜᱟᱱ ᱚᱱᱟ ᱢᱤᱠᱥᱪᱟᱨ ᱯᱟᱠᱮᱴ, ᱦᱮᱸ᱾ ᱟᱨ ᱵᱟᱝᱠᱷᱟᱱ ᱫᱚ ᱠᱷᱟᱹᱡᱟᱹᱲᱤ ᱠᱚᱧ ᱟᱹᱜᱩ ᱵᱟᱲᱟᱭ ᱜᱮᱭᱟ ᱡᱟᱦᱟᱸ ᱛᱤᱥ᱾ ᱟᱪᱪᱷᱟ᱾ ᱟᱨ ᱵᱟᱝᱠᱷᱟᱱ ᱫᱚ ᱚᱱᱟ ᱢᱟᱨᱟᱝ ᱧᱚᱜ ᱪᱚᱯ ᱢᱤᱢᱤᱫ ᱫᱤᱱ ᱫᱚ ᱢᱤᱫᱴᱟᱝ ᱜᱟᱱ ᱜᱤᱧ ᱟᱹᱜᱩᱭᱟ᱾ ᱟᱫᱚ ᱚᱱᱟᱜᱮ ᱟᱫᱚ ᱠᱷᱟᱹᱡᱟᱹᱲᱤ ᱢᱤᱫᱴᱟᱝ ᱪᱚᱯ ᱛᱮᱫᱚ ᱪᱮᱫ ᱞᱮᱠᱟ ᱨᱮᱠᱚ ᱠᱩᱲᱟᱹᱜᱼᱟ ᱛᱩᱨᱩᱭ ᱡᱚᱱ ᱫᱚ? ᱠᱷᱟᱹᱡᱟᱹᱲᱤ ᱥᱟᱞᱟᱜ ᱢᱮᱥᱟ ᱠᱟᱛᱮ, ᱥᱤᱯᱤ ᱠᱟᱛᱮ᱾ ᱚ, ᱚᱱᱟ ᱦᱚᱸ ᱠᱟᱛᱷᱟ ᱜᱮ᱾ ᱩᱱᱟᱹᱜ ᱰᱷᱮᱨ ᱜᱤᱫᱽᱨᱟᱹᱭ ᱡᱟᱱᱟᱢ ᱟᱠᱟᱫ ᱠᱚ, ᱢᱤᱢᱤᱫᱴᱟᱝ ᱥᱟᱵ ᱠᱟᱛᱮ ᱦᱤᱡᱩᱜᱼᱟᱭ᱾ ᱪᱮᱫ ᱪᱤᱠᱟᱹ ᱦᱩᱭᱩᱜᱼᱟ, ᱢᱟ ᱟᱹᱵᱤᱱ ᱜᱮ ᱞᱟᱹᱭ ᱵᱤᱱ᱾ ᱭᱟ, ᱪᱮᱫ ᱞᱤᱧ ᱞᱟᱹᱭᱟ, ᱟᱹᱞᱤᱧ ᱚᱱᱟ ᱥᱚᱠᱲᱟ ᱥᱮᱫ ᱨᱮᱞᱤᱧ ᱠᱟᱹᱢᱤ ᱠᱟᱱ ᱛᱟᱦᱮᱸᱫ᱾ ᱦᱮᱸ᱾ ᱩᱱᱟᱹᱜ ᱯᱮ ᱠᱟᱹᱣᱵᱟᱹ ᱮᱱ ᱠᱷᱟᱱ ᱟᱫᱚ ᱚᱸᱰᱮ ᱰᱟᱹᱝᱨᱤ ᱠᱚ ᱵᱟᱹᱜᱤ ᱦᱚᱴᱚ ᱠᱟᱛᱮ ᱞᱤᱧ ᱦᱮᱡ ᱟᱠᱟᱱᱟ ᱯᱨᱟᱭ᱾ ᱟᱪᱪᱷᱟ, ᱟᱪᱪᱷᱟ, ᱟᱹᱵᱤᱱ ᱵᱤᱱ ᱞᱟᱹᱭᱮᱫᱼᱟ ᱪᱤᱞᱤ? ᱡᱟᱹᱢᱵᱽᱲᱩ ᱠᱚ ᱯᱟᱪᱮ ᱵᱚᱞᱚ ᱮᱱᱟ᱾ ᱡᱟᱹᱢᱵᱽᱲᱩ ᱥᱮ ᱪᱤᱞᱤ ᱵᱚᱞᱚ ᱟᱫ ᱠᱚᱣᱟ ᱭᱟ? ᱚᱱᱠᱟ ᱵᱤᱱ ᱵᱩᱡᱷᱟᱹᱣ? ᱚᱱᱠᱟ ᱞᱤᱧ ᱵᱩᱡᱷᱟᱹᱣ ᱠᱮᱜᱼᱟ᱾ ᱭᱟ, ᱩᱱ ᱟᱹᱰᱤ ᱥᱚᱠᱛᱚ ᱯᱮ ᱠᱟᱹᱣᱵᱟᱹ ᱮᱱᱟ ᱥᱮ? ᱢᱟᱱᱮ ᱱᱚᱣᱟ ᱫᱚ ᱢᱟᱲᱟᱝ ᱠᱷᱚᱡ ᱵᱤᱱ ᱟᱸᱡᱚᱢ ᱵᱟᱲᱟ? ᱢᱟᱲᱟᱝ ᱫᱚ ᱱᱚᱝᱠᱟ ᱫᱚ ᱵᱟᱹᱞᱤᱧ ᱟᱸᱡᱚᱢ ᱟᱠᱟᱫ᱾ ᱛᱟᱞᱟ ᱧᱤᱫᱟᱹ? ᱭᱟ, ᱩᱦᱩᱸ, ᱵᱟᱹᱞᱤᱧ ᱟᱸᱡᱚᱢ ᱟᱠᱟᱫ ᱛᱟᱦᱮᱸᱫ᱾ ᱵᱟᱹᱵᱤᱱ ᱟᱸᱡᱚᱢ ᱟᱠᱟᱫ ᱥᱮ? ᱛᱚᱵᱮ ᱡᱟᱹᱯᱤᱫ ᱠᱟᱜᱼᱟ ᱵᱤᱱ ᱟᱹᱰᱤ ᱡᱳᱨ᱾ ᱟᱨ ᱛᱮᱦᱮᱧ ᱫᱚ ᱯᱟᱞᱮ ᱚᱱᱟ ᱥᱚᱠᱲᱟ ᱥᱮᱫ ᱨᱮ ᱯᱟᱞᱮ ᱵᱤᱱ ᱛᱟᱦᱮᱸ ᱠᱟᱱ ᱛᱮᱵᱤᱱ ᱟᱸᱡᱚᱢ ᱠᱮᱜᱼᱟ᱾ ᱦᱳᱭ᱾ ᱫᱤᱱ ᱢᱟ ᱵᱟᱹᱵᱤᱱ ᱛᱟᱦᱮᱱᱟ ᱱᱚᱛᱮ᱾ ᱮᱠᱪᱩᱭᱮᱞᱤ ᱱᱚᱣᱟ ᱜᱷᱚᱴᱚᱱᱟ ᱫᱚ ᱟᱞᱮ ᱫᱚ ᱦᱩᱭᱮᱱ ᱜᱮᱭᱟ᱾ ᱡᱟᱦᱟᱸ ᱛᱤᱥ ᱠᱷᱚᱡ ᱱᱩᱠᱩ ᱜᱤᱫᱽᱨᱟᱹ ᱠᱚᱠᱚ ᱱᱚᱣᱟ ᱫᱷᱟᱹᱨᱛᱤ ᱯᱩᱨᱤ ᱛᱮᱠᱚ ᱦᱮᱡ ᱟᱠᱟᱱᱟ, ᱤᱱ ᱦᱤᱞᱳᱜ ᱠᱷᱚᱡ ᱜᱮ ᱱᱚᱣᱟ ᱜᱷᱚᱴᱚᱱᱟ ᱫᱚ ᱫᱤᱱ ᱦᱤᱞᱳᱜ᱾ ᱟᱫᱚ ᱫᱤᱱ ᱜᱮ ᱥᱟᱦᱟᱣ ᱥᱟᱦᱟᱣ ᱛᱤᱧ ᱟᱹᱲᱤᱥ ᱪᱟᱵᱟ᱾ ᱚ, ᱫᱤᱱ ᱦᱤᱞᱳᱜᱟᱜ? ᱫᱤᱱ ᱦᱤᱞᱳᱜᱟᱜ᱾ ᱢᱮᱱᱫᱚ ᱱᱩᱠᱩ ᱫᱚ ᱧᱤᱫᱟᱹ 12ᱴᱟ ᱨᱮᱦᱚᱸ ᱠᱚ ᱱᱚᱝᱠᱟ ᱜᱮ, ᱧᱤᱫᱟᱹ ᱜᱩᱴᱮ ᱨᱮᱦᱚᱸ ᱱᱚᱝᱠᱟ ᱜᱮ, ᱥᱮᱛᱟᱜ ᱵᱷᱳᱨ ᱵᱷᱳᱨ ᱦᱚᱸ ᱚᱱᱠᱟ ᱜᱮ, ᱟᱨᱦᱚᱸ ᱫᱤᱱ ᱵᱮᱲᱟ ᱦᱚᱸ ᱚᱱᱠᱟ ᱜᱮ᱾ ᱱᱚᱜᱼᱚᱭ ᱛᱮᱦᱮᱧ ᱱᱤᱛᱚᱜ ᱯᱮ ᱧᱮᱞᱮᱜᱼᱟ, ᱱᱚᱣᱟ ᱫᱚ ᱚᱱᱠᱟ ᱜᱮ᱾ ᱛᱟᱨ ᱢᱟᱱᱮ ᱤᱧ ᱨᱮᱱ ᱜᱤᱫᱽᱨᱟᱹ ᱠᱚ ᱠᱷᱟᱨᱟᱯ, ᱟᱢ ᱫᱚ ᱵᱮᱥ ᱜᱮᱭᱟ? ᱠᱷᱟᱨᱟᱯ ᱫᱚ ᱵᱟᱝ, ᱱᱚᱣᱟ ᱱᱚᱜᱼᱚᱭ ᱡᱮ ᱚᱲᱟᱜ ᱵᱟᱯᱮ ᱧᱮᱞᱮᱜᱼᱟ, ᱦᱮᱸ᱾ ᱱᱚᱣᱟ ᱫᱚ ᱞᱟᱹᱭ ᱞᱮᱠᱷᱟᱱ ᱫᱚ ᱢᱤᱫ ᱥᱮᱱ ᱛᱮᱫᱚ ᱵᱷᱩᱛ ᱚᱲᱟᱜ ᱢᱮᱱᱛᱮ ᱦᱚᱸᱵᱚᱱ ᱞᱟᱹᱭ ᱫᱟᱲᱮᱭᱟᱜ ᱜᱮᱭᱟ᱾ ᱪᱮᱫᱟᱜ ᱥᱮ ᱱᱚᱣᱟ ᱵᱷᱩᱛ ᱡᱟᱦᱟᱸ ᱞᱮᱠᱟ ᱢᱤᱫᱴᱟᱝ ᱚᱲᱟᱜ ᱨᱮ ᱠᱷᱟᱹᱞᱤ ᱡᱟᱦᱟᱸ ᱛᱤᱱ ᱨᱮᱜᱮᱢ ᱪᱟᱞᱟᱜᱼᱟ, ᱪᱮᱫ ᱠᱚᱪᱚᱝ ᱥᱟᱰᱮᱭᱟ᱾ ᱦᱳᱭ᱾ ᱦᱮᱸ? ᱦᱳᱭ᱾ ᱵᱚᱛᱚᱨ ᱜᱮ, ᱪᱮᱫ ᱠᱚ ᱥᱟᱰᱮ ᱪᱚᱝ ᱚᱰᱚᱠ ᱦᱤᱡᱩᱜᱼᱟ᱾ ᱦᱳᱭ᱾ ᱱᱚᱸᱰᱮ ᱫᱚ ᱚᱱᱠᱟ ᱜᱮ, ᱟᱞᱮ ᱚᱲᱟᱜ ᱨᱮᱫᱚ ᱚᱱᱠᱟ ᱜᱮᱯᱮ ᱟᱸᱡᱚᱢᱟ, ᱡᱟᱦᱟᱸ ᱛᱤᱱ ᱨᱮᱯᱮ ᱦᱤᱡᱩᱜᱼᱟ, ᱡᱟᱦᱟᱱᱟᱜ ᱜᱮ ᱢᱤᱫᱴᱟᱝ ᱵᱚᱛᱚᱨᱟᱱ ᱥᱟᱰᱮ ᱛᱟᱯᱮ ᱟᱸᱡᱚᱢᱟ᱾ ᱢᱟᱱᱮ 24 ᱜᱷᱚᱱᱴᱟ ᱚᱱᱠᱟ ᱜᱮ? 24 ᱜᱷᱚᱱᱴᱟ ᱚᱱᱠᱟ ᱜᱮ, ᱟᱨ ᱱᱩᱠᱩ ᱢᱟ ᱛᱷᱤᱨ ᱨᱮᱜᱮ ᱵᱟᱠᱚ ᱛᱟᱦᱮᱱᱟ᱾ ᱛᱟᱨ ᱢᱟᱱᱮ ᱤᱧ ᱨᱮᱱ ᱜᱤᱫᱽᱨᱟᱹ ᱡᱚᱛᱚ ᱵᱷᱩᱛ? ᱵᱟᱝᱟ, ᱵᱷᱩᱛ ᱫᱚ ᱵᱟᱝᱟ᱾ ᱦᱤᱞᱤ, ᱟᱞᱚᱢ ᱨᱟᱹᱜᱤᱜᱼᱟ ᱥᱮ ᱟᱢ? ᱟᱞᱚᱢ ᱨᱟᱹᱜᱤᱜᱼᱟ, ᱦᱟᱯᱮ, ᱦᱟᱯᱮ᱾ ᱠᱟᱹᱴᱤᱡ ᱫᱷᱳᱨᱡᱚ ᱥᱟᱵ ᱢᱮ᱾ ᱱᱩᱠᱩ ᱫᱚ ᱛᱤᱱ ᱥᱟᱨᱟ ᱜᱮᱠᱚ ᱛᱟᱯᱟᱢᱟ᱾ ᱚᱦᱚ᱾ ᱯᱩᱨᱟᱹ ᱮᱠᱫᱚᱢ ᱵᱷᱩᱛ ᱚᱲᱟᱜ ᱞᱮᱠᱟ ᱜᱮ, ᱟᱢ ᱥᱩᱠ ᱛᱮᱜᱮ ᱵᱟᱢ ᱛᱟᱦᱮᱸ ᱫᱟᱲᱮᱭᱟᱜᱼᱟ᱾ ᱪᱮᱫ ᱱᱚᱣᱟ ᱫᱚ, ᱱᱚᱣᱟ ᱫᱷᱟᱹᱨᱛᱤ ᱯᱩᱨᱤ ᱨᱮ ᱱᱚᱣᱟ ᱡᱟᱱᱟᱢ ᱨᱮ ᱤᱧᱤᱧ ᱵᱷᱩᱞ ᱟᱱᱟ ᱥᱮ ᱵᱮᱥ ᱤᱧ ᱠᱟᱹᱢᱤᱭᱟᱱᱟ, ᱵᱟᱹᱧ ᱴᱷᱤᱠᱟᱹ ᱫᱟᱲᱮᱭᱟᱜᱼᱟ᱾ ᱟᱹᱵᱤᱱ ᱞᱟᱹᱭ ᱵᱤᱱ ᱥᱮ, ᱴᱷᱤᱠ ᱠᱟᱹᱢᱤ ᱥᱮ ᱵᱷᱩᱞ ᱠᱟᱹᱢᱤ? ᱤᱭᱟᱹ, ᱡᱟᱦᱟᱸ ᱛᱤᱱᱟᱹᱜ ᱟᱹᱞᱤᱧᱟᱜ ᱵᱟᱰᱟᱭ ᱨᱮᱢᱟ, ᱢᱟᱱᱮ ᱵᱟᱨᱭᱟ ᱠᱷᱚᱱ ᱵᱟᱹᱲᱛᱤ ᱢᱟ ᱵᱟᱠᱚ ᱜᱤᱫᱽᱨᱟᱹ ᱠᱚᱣᱟ᱾ ᱵᱟᱨᱭᱟ ᱠᱷᱚᱱ ᱵᱟᱹᱲᱛᱤ? ᱟᱹᱵᱤᱱ ᱢᱟ ᱛᱩᱨᱩᱭ ᱜᱚᱴᱟᱝ ᱫᱮ᱾ ᱛᱩᱨᱩᱭ ᱜᱚᱴᱟᱝ᱾ ᱟᱹᱵᱤᱱ ᱢᱟ ᱛᱩᱨᱩᱭ ᱜᱚᱴᱟᱝ᱾ ᱪᱮᱫ ᱯᱷᱩᱴᱵᱚᱞ ᱴᱤᱢ ᱵᱤᱱ ᱵᱮᱱᱟᱣ ᱞᱟᱹᱜᱤᱫ ᱥᱮ ᱪᱮᱫ? ᱟᱫᱚ ᱴᱤᱢ ᱵᱮᱱᱟᱣ ᱨᱮᱱᱟᱜ ᱟᱥᱟ ᱢᱟ ᱛᱟᱦᱮᱸ ᱠᱟᱱᱟ, ᱢᱮᱱᱠᱷᱟᱱ ᱟᱹᱣᱨᱤ ᱥᱮᱴᱮᱨᱚᱜᱼᱟ ᱥᱮ᱾ ᱟᱫᱚ ᱯᱷᱩᱴᱵᱚᱞ ᱴᱤᱢ ᱵᱮᱱᱟᱣ ᱦᱚᱸ ᱵᱟᱝ ᱜᱟᱱᱚᱜᱼᱟ, ᱛᱩᱨᱩᱭ ᱜᱚᱴᱟᱝ ᱨᱮ ᱟᱴᱠᱟᱣ ᱟᱠᱟᱱᱟ᱾ ᱟᱹᱵᱤᱱ ᱜᱮ ᱚᱞᱚᱜ ᱠᱚᱲᱟ ᱢᱟ, ᱚᱱᱟᱛᱮ ᱟᱹᱵᱤᱱ ᱜᱮᱧ ᱠᱩᱞᱤᱭᱮᱫ ᱵᱤᱱᱟ᱾ ᱟᱹᱵᱤᱱ ᱜᱮ ᱵᱩᱫᱷᱤ ᱫᱤᱥᱟᱹ ᱤᱢᱟᱹᱧ ᱵᱤᱱ, ᱪᱮᱫ ᱤᱧ ᱪᱤᱠᱟᱹᱭᱟ ᱢᱟᱥᱮ ᱞᱟᱹᱭ ᱵᱤᱱ ᱱᱚᱣᱟ ᱯᱚᱨᱤᱥᱛᱷᱤᱛᱤ ᱨᱮ? ᱮᱭᱟ ᱨᱚᱜᱷᱩᱫᱟ, ᱦᱚᱸ᱾ ᱟᱢ ᱡᱮ ᱚᱠᱟ ᱯᱷᱩᱴᱵᱚᱞ ᱴᱤᱢ ᱠᱟᱛᱷᱟ ᱵᱟᱢ ᱪᱤᱱᱛᱟᱹ ᱟᱠᱟᱫ? ᱦᱳᱭ, ᱦᱳᱭ, ᱦᱳᱭ᱾ ᱚᱱᱟ ᱠᱟᱛᱷᱟ ᱫᱚ ᱵᱚᱱᱫ ᱢᱮ, ᱵᱟᱲᱟᱭ ᱠᱮᱜᱼᱟ? ᱟᱪᱪᱷᱟ᱾ ᱛᱤᱱᱟᱹᱜ ᱱᱩᱠᱩ ᱠᱚ, ᱟᱢᱟᱜ ᱯᱨᱚᱰᱟᱠᱥᱚᱱ ᱦᱟᱣᱩᱥ ᱵᱚᱱᱫ ᱛᱟᱢ, ᱦᱳᱭ᱾ ᱱᱤᱭᱟᱹ ᱨᱮᱜᱮ ᱤᱭᱟᱹ ᱵᱚᱱᱫ ᱛᱮ, ᱦᱳᱭ, ᱦᱮᱸ᱾ ᱢᱟᱱᱮ ᱚᱨᱠᱮᱥᱴᱨᱟ ᱯᱟᱨᱴᱤ ᱛᱮᱱᱟᱜ ᱤᱭᱟᱹ ᱵᱮᱱᱟᱣ ᱢᱮ᱾ ᱟᱪᱪᱷᱟ᱾ ᱟᱨ ᱯᱷᱩᱴᱵᱚᱞ ᱴᱤᱢ ᱨᱮᱱᱟᱜ ᱡᱟᱦᱟᱸ ᱡᱮ ᱠᱩᱠᱢᱩ ᱦᱮᱱᱟᱜ ᱫᱚ? ᱚᱱᱟ ᱫᱚ ᱠᱮᱱᱥᱮᱞ ᱚᱱᱟ ᱠᱚᱫᱚ ᱠᱮᱱᱥᱮᱞ ᱚᱱᱟ ᱛᱟᱢ᱾ ᱠᱮᱱᱥᱮᱞ᱾ ᱠᱮᱱᱥᱮᱞ ᱢᱮ᱾ ᱯᱩᱨᱟᱹ ᱵᱚᱱᱫ ᱦᱩᱭᱩᱜᱼᱟ᱾ ᱯᱩᱨᱟᱹ ᱵᱚᱱᱫ ᱦᱩᱭᱩᱜᱼᱟ᱾ ᱯᱨᱚᱰᱟᱠᱥᱚᱱ ᱦᱟᱣᱩᱥ ᱡᱟᱦᱟᱸ ᱵᱤᱱ ᱞᱟᱹᱭᱮᱫᱼᱟ, ᱯᱩᱨᱟᱹ ᱵᱚᱱᱫ᱾ ᱵᱚᱱᱫ ᱛᱟᱢ ᱦᱮᱞᱟ, ᱟᱢ ᱵᱟᱨᱭᱟ ᱠᱷᱚᱱᱮᱢ ᱯᱩᱱᱭᱟᱹ ᱠᱷᱚᱱᱮᱢ ᱛᱩᱨᱩᱭ ᱜᱚᱴᱟᱝ ᱠᱮᱜᱼᱟ᱾ ᱦᱳᱭ, ᱦᱳᱭ, ᱦᱳᱭ᱾ ᱢᱟᱱᱮ ᱚᱱᱟ ᱢᱟ ᱱᱤᱭᱚᱢ ᱵᱤᱨᱩᱫᱷᱚᱜ ᱠᱟᱱᱟ, ᱵᱟᱲᱟᱭ ᱢᱟᱱᱮ ᱠᱮᱜᱼᱟ? ᱟᱹᱰᱤ ᱢᱟᱲᱟᱝ ᱥᱮᱱᱤᱧ ᱪᱟᱞᱟᱣ ᱟᱹᱰᱤ ᱢᱟᱲᱟᱝ ᱥᱮᱱᱮᱢ ᱪᱟᱞᱟᱣᱮᱱᱟ᱾ ᱵᱟᱭ ᱴᱷᱤᱠ ᱠᱟᱱᱟ᱾ ᱵᱟᱭ ᱴᱷᱤᱠ ᱠᱟᱱᱟ, ᱟᱢ ᱚᱸᱰᱮ ᱠᱷᱚᱱ ᱜᱮ ᱵᱚᱱᱫᱚᱜ ᱢᱮ᱾ ᱦᱮᱸ᱾ ᱟᱢ ᱱᱩᱠᱩ ᱛᱩᱨᱩᱭ ᱜᱚᱴᱟᱝ ᱨᱮᱜᱮ ᱢᱩᱪᱟᱹᱫ ᱢᱮ, ᱵᱟᱲᱟᱭ ᱠᱮᱜᱼᱟᱢ? ᱟᱪᱪᱷᱟ᱾ ᱴᱷᱤᱠ ᱜᱮᱭᱟ ᱛᱚᱵᱮ᱾ ᱛᱟᱨᱯᱚᱨᱮ ᱱᱤᱛᱚᱜ ᱫᱚ ᱪᱮᱫ ᱮᱢ ᱪᱤᱠᱟᱹᱭᱟ ᱢᱟᱥᱮ? ᱦᱮᱸ᱾ ᱱᱩᱠᱩ ᱠᱚ ᱱᱚᱝᱠᱟ ᱢᱟ ᱵᱟᱢ ᱤᱭᱟᱹ ᱜᱤᱰᱤ ᱠᱮᱫᱟ ᱠᱚᱣᱟ᱾ ᱦᱮᱸ᱾ ᱱᱩᱠᱩ ᱡᱟᱦᱟᱱᱟᱜ ᱠᱚᱜᱮ ᱪᱮᱫ ᱟᱠᱚ ᱢᱮ᱾ ᱦᱳᱭ᱾ ᱡᱟᱦᱟᱱᱟᱜ ᱠᱚᱜᱮ ᱪᱮᱫ ᱟᱠᱚ? ᱡᱟᱦᱟᱱᱟᱜ ᱠᱚ ᱢᱟᱱᱮ ᱫᱚ ᱪᱮᱫ? ᱮᱱᱮᱡ ᱥᱮᱨᱮᱧ ᱠᱚ, ᱡᱟᱦᱟᱱᱟᱜ ᱨᱩ ᱠᱚ᱾ ᱦᱮᱸ᱾ ᱮᱱᱮᱡ ᱥᱮᱨᱮᱧ᱾ ᱚᱨᱠᱮᱥᱴᱨᱟ ᱴᱤᱢ ᱤᱧ ᱵᱮᱱᱟᱣᱟ᱾ ᱚᱨᱠᱮᱥᱴᱨᱟ ᱴᱤᱢ ᱵᱮᱱᱟᱣ ᱢᱮ ᱟᱫᱚ᱾ ᱟᱨ ᱵᱟᱠᱷᱟᱡ ᱫᱚ ᱦᱟᱸᱜ ᱡᱟᱦᱟᱸ ᱢᱤᱫᱴᱟᱝ ᱜᱟᱱ ᱦᱳᱥᱴᱮᱞ ᱛᱟᱱᱟᱜ ᱞᱤᱧ ᱵᱷᱚᱨᱛᱤ ᱜᱤᱰᱤ ᱠᱟᱠᱚᱣᱟ᱾ ᱦᱳᱭ᱾ ᱥᱮ ᱪᱮᱫ? ᱦᱳᱭ᱾ ᱦᱳᱭ᱾ ᱟᱵᱟᱨ ᱤᱧ ᱴᱷᱮᱱ ᱯᱩᱭᱥᱟᱹ ᱯᱚᱛᱨᱚ ᱠᱷᱚᱨᱪᱚ ᱵᱟᱹᱱᱩᱜᱼᱟ᱾ ᱚᱱᱟ ᱡᱟᱹᱥᱛᱤ ᱦᱚᱸ ᱯᱟᱲᱦᱟᱣ ᱦᱚᱸ ᱵᱟᱹᱧ ᱫᱟᱲᱮᱭᱟᱠᱚᱣᱟ᱾ ᱚᱱᱟ ᱠᱷᱟᱹᱛᱤᱨ ᱜᱮᱞᱤᱧ ᱞᱟᱹᱭᱟᱢ ᱠᱟᱱ, ᱢᱟᱱᱮ ᱪᱮᱫ ᱠᱚ ᱢᱮᱱᱟ, ᱟᱵᱚ ᱮᱴᱟᱜ ᱞᱟᱭᱤᱱ ᱠᱚᱦᱚᱸ ᱧᱮᱞ ᱮᱴᱟᱜ ᱞᱟᱭᱤᱱ ᱠᱚᱦᱚᱸ ᱧᱮᱞ ᱦᱩᱭᱩᱜᱼᱟ᱾ ᱦᱳᱭ᱾ ᱨᱩ ᱚᱨᱚᱝ ᱴᱷᱮᱡ ᱠᱷᱚᱡ, ᱮᱱᱮᱡ ᱥᱮᱨᱮᱧ ᱴᱷᱮᱡ ᱠᱷᱚᱡ, ᱵᱟᱝ? ᱦᱳᱭ᱾ ᱟᱪᱪᱷᱟ, ᱟᱪᱪᱷᱟ᱾ ᱟᱨ ᱟᱢ ᱫᱟᱫᱟ ᱵᱩᱡᱷᱟᱹᱣᱟᱭ ᱵᱤᱱ, ᱤᱧ ᱨᱮᱱ ᱜᱤᱫᱽᱨᱟᱹ ᱡᱮᱢᱚᱱ ᱟᱞᱚᱭ ᱫᱟᱞ ᱠᱚᱢᱟ᱾ ᱮ ᱦᱤᱞᱤ, ᱢᱟᱱᱮ ᱟᱡ ᱨᱮᱱ, ᱢᱟᱱᱮ ᱟᱢ ᱨᱮᱱ ᱥᱩᱢᱩᱝ ᱦᱚᱸ ᱜᱤᱫᱽᱨᱟᱹ ᱫᱚᱠᱚ ᱵᱟᱝ ᱠᱟᱱᱟ, ᱵᱟᱱᱟ ᱦᱚᱲ, ᱵᱟᱱᱟ ᱦᱚᱲ ᱨᱮᱱ ᱜᱤᱫᱽᱨᱟᱹ ᱜᱮ᱾ ᱟᱨ ᱪᱮᱫᱟᱜ ᱮ ᱫᱟᱞᱮᱫ ᱠᱚᱣᱟ ᱥᱮ? ᱚᱱᱟ ᱠᱷᱟᱹᱛᱤᱨ ᱜᱮ ᱵᱩᱡᱷᱟᱹᱣᱟᱭ ᱵᱤᱱ ᱟᱞᱚᱭ ᱫᱟᱞ ᱠᱚᱢᱟ᱾ ᱟᱫᱚ ᱱᱤᱭᱟᱹ ᱛᱟᱭᱚᱢ ᱫᱚ ᱰᱷᱮᱨ ᱰᱷᱮᱨ ᱞᱟᱹᱰᱩ ᱠᱚᱧ ᱟᱹᱜᱩ ᱟᱠᱚᱣᱟ᱾ ᱦᱳᱭ, ᱰᱷᱮᱨ ᱰᱷᱮᱨ ᱞᱟᱹᱰᱩ ᱠᱚ ᱟᱹᱜᱩ ᱟᱠᱚᱢ᱾ ᱴᱷᱤᱠ ᱜᱮᱭᱟ ᱛᱚᱵᱮ᱾ ᱛᱩᱨᱩᱭ ᱜᱚᱴᱟᱝ ᱠᱟᱛᱮ ᱟᱪᱪᱷᱟ, ᱟᱹᱰᱤ ᱵᱷᱟᱹᱜᱤ ᱫᱤᱥᱟᱹ ᱩᱫᱩᱜ ᱵᱤᱱ ᱮᱢᱟᱫᱤᱧᱟ᱾ ᱴᱷᱤᱠ ᱜᱮᱭᱟ, ᱟᱹᱵᱤᱱ ᱪᱚᱞᱚ ᱚᱱᱟ ᱠᱟᱬᱟ ᱵᱩᱰᱷᱤ ᱵᱟᱹᱴᱤ ᱥᱮᱫ ᱨᱮ ᱠᱟᱹᱴᱤᱡ ᱦᱟᱺᱰᱤ ᱛᱟᱱᱟᱜ ᱤᱧ ᱠᱤᱨᱤᱧ ᱟᱹᱜᱩᱭᱟ᱾ ᱮ ᱢᱟ, ᱟᱨᱦᱚᱸ ᱦᱟᱺᱰᱤ ᱠᱟᱛᱷᱟ ᱜᱮᱢ ᱞᱟᱹᱭᱮᱫ ᱫᱚ, ᱦᱟᱺᱰᱤ ᱠᱚᱫᱚ ᱵᱟᱵᱚᱱ ᱧᱩᱭᱟ, ᱵᱟᱰᱟᱭ ᱠᱮᱫᱟᱢ? ᱵᱟᱵᱚᱱ ᱧᱩᱭᱟ᱾ ᱵᱟᱵᱚᱱ ᱧᱩᱭᱟ᱾ ᱦᱮᱸ? ᱢᱟᱱᱮ ᱟᱢᱮᱢ ᱧᱩᱭᱮᱫ ᱛᱟᱦᱮᱸᱫ, ᱦᱮᱸ? ᱟᱨ ᱢᱤᱫ ᱫᱷᱟᱣ ᱨᱮᱢᱟ ᱵᱟᱢ ᱢᱩᱪᱟᱹᱫ ᱫᱟᱲᱮᱭᱟᱜᱼᱟ, ᱵᱟᱢ ᱵᱟᱹᱜᱤ ᱫᱟᱲᱮᱭᱟᱜᱼᱟ, ᱟᱫᱚ ᱵᱟᱹᱭ ᱵᱟᱹᱭ ᱛᱮ ᱠᱚᱢ ᱤᱫᱤ ᱢᱮ, ᱵᱟᱰᱟᱭ ᱠᱮᱜᱼᱟᱢ? ᱵᱟᱹᱭ ᱵᱟᱹᱭ ᱛᱮ᱾ ᱠᱚᱢ, ᱠᱚᱢ, ᱦᱳᱭ᱾ ᱴᱷᱤᱠ ᱜᱮᱭᱟ ᱛᱚᱵᱮ᱾ ᱴᱷᱤᱠ ᱜᱮᱭᱟ ᱛᱚᱵᱮᱧ ᱵᱩᱡᱷᱟᱹᱣ ᱠᱮᱫᱟ᱾ ᱟᱪᱪᱷᱟ, ᱴᱷᱤᱠ ᱜᱮᱭᱟ ᱛᱚᱵᱮ, ᱢᱟ ᱟᱹᱞᱤᱧᱟᱜ ᱠᱟᱹᱢᱤ ᱞᱤᱧ ᱧᱮᱞ ᱞᱮᱜᱮ, ᱦᱮᱸ? ᱤᱧ ᱦᱚᱸ ᱚᱱᱛᱮ ᱠᱟᱹᱴᱤᱡ ᱥᱚᱠᱲᱟ ᱥᱮᱱ ᱤᱧ ᱪᱟᱞᱟᱜᱼᱟ᱾ ᱟᱪᱪᱷᱟ, ᱴᱷᱤᱠ ᱜᱮᱭᱟ, ᱫᱮᱞᱟ ᱛᱚᱵᱮ᱾ ᱪᱚᱞᱚ, ᱰᱟᱝᱨᱤᱧ ᱧᱮᱞ ᱧᱚᱜ ᱠᱚᱣᱟ᱾ ᱡᱟᱦᱟᱸᱭ ᱚᱲᱟᱜ ᱨᱮ ᱜᱤᱫᱽᱨᱟᱹ ᱯᱤᱫᱽᱨᱟᱹ ᱠᱚ ᱥᱟᱸᱜᱮ ᱫᱷᱟᱨᱟ ᱢᱮᱱᱟᱜ ᱠᱚᱣᱟ ᱟᱨ ᱵᱟᱝ ᱡᱚᱭᱮᱱᱴ ᱯᱷᱮᱢᱤᱞᱤ ᱦᱩᱭ ᱠᱚᱜᱼᱟ, ᱛᱚᱵᱮ ᱫᱚ ᱚᱱᱟ ᱚᱲᱟᱜ ᱨᱮᱱ ᱜᱟᱨᱰᱤᱭᱟᱱ ᱦᱤᱥᱟᱹᱵ ᱛᱮ ᱟᱵᱚ ᱫᱚ ᱡᱟᱦᱟᱸ ᱛᱤᱱ ᱨᱮᱜᱮ ᱡᱟᱦᱟᱱᱟᱜ ᱵᱚᱱ ᱟᱹᱜᱩᱭᱟ, ᱛᱚᱵᱮ ᱫᱚ ᱦᱤᱥᱟᱹᱵ ᱠᱟᱛᱮᱫ ᱟᱹᱜᱩ ᱦᱩᱭ ᱟᱵᱚᱱᱟ᱾ ᱟᱨ ᱩᱱᱠᱩ ᱜᱤᱫᱽᱨᱟᱹ ᱯᱤᱫᱽᱨᱟᱹ ᱠᱚᱫᱚ ᱚᱞ ᱯᱟᱲᱦᱟᱣ ᱥᱟᱶ ᱥᱟᱶᱛᱮ ᱮᱴᱟᱜ ᱠᱟᱹᱢᱤ ᱠᱚᱦᱚᱸ ᱡᱷᱚᱛᱚ ᱠᱚᱜᱮ ᱴᱨᱮᱱᱤᱝ ᱮᱢ ᱦᱩᱭ ᱟᱵᱚᱱᱟ᱾